ᱛᱮᱦᱮᱧ ᱫᱚ ᱯᱨᱤᱯᱳᱡᱤᱥᱚᱱ, ᱱᱚᱣᱟ ᱮᱴ ᱟᱨ ᱤᱱ ᱨᱮᱭᱟᱜ ᱵᱮᱣᱦᱟᱨ ᱵᱚ ᱪᱟᱨᱪᱟᱭᱟ᱾ ᱟᱫᱚ ᱵᱟᱰᱟᱭ ᱟᱠᱟᱫ ᱵᱚᱱ ᱯᱨᱤᱯᱳᱡᱤᱥᱚᱱ ᱫᱚ ᱱᱟᱣᱩᱱ ᱥᱮ ᱯᱨᱚᱱᱟᱣᱩᱱ ᱨᱮᱭᱟᱜ ᱞᱟᱦᱟᱨᱮ ᱞᱟᱜᱟᱛᱚᱜᱼᱟ, ᱟᱨ ᱱᱚᱣᱟ ᱵᱟᱨᱭᱟ ᱣᱟᱨᱰ ᱠᱤᱱ ᱮ ᱡᱚᱲᱟᱣᱟ ᱥᱮ ᱜᱟᱹᱴ ᱢᱤᱫᱟ, ᱡᱟᱦᱟᱸ ᱫᱚ ᱨᱤᱞᱮᱥᱚᱱ ᱮ ᱟᱹᱜᱩᱭᱟ, ᱢᱮᱱᱫᱚ ᱥᱟᱹᱜᱟᱹᱭᱮ ᱡᱚᱲᱟᱣᱟ᱾ ᱟᱫᱚ ᱱᱚᱣᱟ ᱮᱴ ᱟᱨ ᱤᱱ, ᱱᱚᱣᱟ ᱨᱮᱭᱟᱜ ᱤᱭᱩᱡᱽ ᱥᱮ ᱵᱮᱣᱦᱟᱨ ᱛᱮᱦᱮᱧ ᱫᱚ ᱪᱟᱨᱪᱟᱭ ᱦᱩᱭᱩᱜᱼᱟ᱾ ᱛᱚ ᱱᱚᱰᱮ ᱥᱮᱱᱴᱮᱱᱥ ᱪᱮᱫ ᱚᱞ ᱦᱩᱭ ᱠᱟᱱᱟ? We live at Domjur. ᱢᱮᱱᱮᱫ ᱱᱚᱣᱟ ᱨᱮᱭᱟᱜ ᱡᱟᱦᱟᱸ ᱢᱮᱱᱮᱫ ᱠᱚ ᱵᱩᱡᱷᱟᱹᱜᱼᱟ, ᱡᱮ ᱩᱭ ᱢᱮᱱᱮᱫ ᱵᱟᱰᱟᱭᱟᱵᱚᱱ ᱟᱵᱚ, ᱞᱤᱵᱷ ᱢᱮᱱᱮᱫ ᱛᱟᱦᱮᱱ ᱥᱮ ᱵᱚᱥᱠᱚᱛ ᱠᱟᱛᱷᱟ ᱠᱟᱱᱟ᱾ ᱛᱟᱦᱮᱱ ᱥᱮ ᱵᱚᱥᱠᱚᱛ᱾ ᱵᱚᱥᱠᱚᱛ᱾ ᱰᱚᱢᱡᱩᱲ ᱫᱚ ᱢᱤᱫᱴᱟᱝ ᱟᱹᱛᱩ ᱨᱮᱭᱟᱜ ᱧᱩᱛᱩᱢ ᱠᱟᱱᱟ᱾ ᱰᱚᱢᱡᱩᱲ ᱫᱚ ᱰᱚᱢᱡᱩᱲ ᱜᱮ᱾ ᱛᱚ ᱛᱟᱦᱞᱮ ᱟᱵᱚ ᱵᱚᱱ ᱛᱟᱦᱮᱱᱟ ᱰᱚᱢᱡᱩᱲ ᱨᱮ᱾ ᱛᱚ ᱱᱚᱰᱮ ᱟᱨ ᱱᱚᱣᱟ ᱩᱭ ᱨᱮᱭᱟᱝ ᱢᱮᱱᱮᱫ ᱟᱵᱚ ᱟᱨ ᱵᱟᱝ ᱟᱞᱮ ᱦᱚᱸ ᱦᱩᱭᱩᱜᱼᱟ, ᱱᱚᱣᱟ ᱫᱚᱵᱚ ᱵᱟᱰᱟᱭ ᱟᱠᱟᱫ ᱜᱮᱭᱟ᱾ ᱟᱞᱮ᱾ ᱛᱟᱦᱞᱮ ᱱᱚᱰᱮ ᱡᱩᱫᱤ ᱟᱞᱮ ᱵᱚᱱ ᱢᱮᱱᱟ, ᱛᱟᱦᱞᱮ ᱟᱞᱮ ᱞᱮ ᱛᱟᱦᱮᱱᱟ ᱰᱚᱢᱡᱩᱲ ᱨᱮ᱾ ᱱᱚᱜᱼᱚ ᱱᱚᱝᱠᱟ ᱱᱚᱣᱟ ᱨᱮᱭᱟᱜ ᱢᱮᱱᱮᱫ ᱦᱩᱭᱩᱜ ᱠᱟᱱᱟ᱾ ᱟᱫᱚ ᱛᱟᱦᱞᱮ ᱱᱚᱰᱮ ᱯᱨᱤᱯᱳᱡᱤᱥᱚᱱ ᱫᱚ ᱪᱮᱫ ᱤᱭᱩᱡᱽ ᱮᱱᱟ? ᱮᱴ᱾ ᱮᱴ ᱫᱚ ᱱᱚᱣᱟ ᱰᱚᱢᱡᱩᱲ ᱢᱤᱫᱴᱟᱝ ᱧᱩᱛᱩᱢ ᱵᱩᱡᱷᱟᱹᱜ ᱠᱟᱱᱟ, ᱟᱹᱛᱩ ᱧᱩᱛᱩᱢ᱾ ᱟᱨ ᱱᱚᱣᱟ ᱞᱟᱦᱟ ᱜᱮ ᱞᱟᱹᱭ ᱦᱩᱭᱱᱟ ᱡᱮ ᱯᱨᱤᱯᱳᱡᱤᱥᱚᱱ ᱣᱟᱨᱰ ᱫᱚ ᱱᱟᱣᱩᱱ ᱵᱟᱝᱠᱷᱟᱱ ᱯᱨᱚᱱᱟᱣᱩᱱ ᱞᱟᱦᱟᱨᱮ ᱞᱟᱜᱟᱛᱚᱜᱼᱟ ᱟᱨ ᱚᱱᱟ ᱨᱤᱞᱮᱥᱚᱱᱮ ᱡᱚᱲᱟᱣᱟ, ᱢᱮᱱᱫᱚ ᱨᱤᱞᱮᱥᱚᱱ ᱥᱮ ᱥᱟᱹᱜᱟᱹᱭᱮ ᱡᱚᱲᱟᱣᱟ᱾ ᱛᱚ ᱱᱚᱰᱮ ᱱᱚᱝᱠᱟ 2 ᱱᱚᱢᱵᱚᱨ ᱨᱮ ᱢᱮᱱᱟᱜᱼᱟ, Sujon live in Mumbai᱾ ᱛᱟᱦᱞᱮ ᱱᱚᱰᱮ ᱦᱚᱸ ᱥᱩᱡᱚᱱ ᱢᱤᱫᱴᱟᱝ ᱦᱚᱲᱟᱜ ᱧᱩᱛᱩᱢ, ᱟᱨ ᱞᱤᱵᱷ, ᱱᱚᱣᱟ ᱞᱤᱵᱷ ᱨᱮᱭᱟᱜ ᱢᱮᱱᱮᱫ ᱫᱚ ᱢᱮᱱ ᱦᱩᱭᱱᱟ ᱛᱟᱦᱮᱱ ᱵᱟ ᱵᱟᱝᱠᱷᱟᱱ ᱵᱚᱥᱠᱚᱛ, ᱱᱚᱣᱟ ᱠᱟᱱᱟ ᱱᱚᱣᱟ ᱨᱮᱭᱟᱜ ᱢᱮᱱᱮᱫ᱾ ᱛᱟᱦᱞᱮ ᱱᱚᱰᱮ ᱪᱮᱫ ᱦᱩᱭᱩᱜᱼᱟ? ᱡᱮ ᱥᱩᱡᱚᱱ ᱫᱚ ᱢᱩᱢᱵᱟᱭ ᱨᱮᱭ ᱛᱟᱦᱮᱱᱟ᱾ ᱟᱫᱚ ᱢᱩᱢᱵᱟᱭ ᱫᱚ ᱢᱤᱫᱴᱟᱝ ᱱᱟᱜᱟᱨ ᱨᱮᱭᱟᱜ ᱧᱩᱛᱩᱢ ᱠᱟᱱᱟ᱾ ᱛᱟᱦᱞᱮ ᱚᱱᱟ ᱦᱚᱸ ᱱᱟᱣᱩᱱ ᱢᱮᱱᱛᱮ ᱵᱩᱡᱷᱟᱹᱜ ᱠᱟᱱᱟ᱾ ᱛᱟᱦᱞᱮ ᱱᱚᱰᱮ ᱯᱨᱤᱯᱳᱡᱤᱥᱚᱱ ᱫᱚ ᱚᱠᱟᱴᱟᱜ ᱠᱟᱱᱟ? ᱱᱚᱣᱟ ᱤᱱ᱾ ᱛᱟᱦᱞᱮ ᱱᱚᱜᱼᱚ ᱱᱚᱰᱮ ᱵᱟᱨᱭᱟ ᱯᱷᱟᱨᱟᱠ ᱧᱮᱞᱚᱜ ᱠᱟᱱᱟ᱾ ᱱᱚᱰᱮ ᱦᱚᱸ ᱛᱟᱦᱮᱱ ᱨᱮᱭᱟᱜ ᱠᱟᱛᱷᱟ ᱢᱮᱱᱟᱜᱼᱟ ᱞᱤᱵᱷ, ᱱᱚᱰᱮ ᱦᱚᱸ ᱛᱟᱦᱮᱱ ᱨᱮᱭᱟᱜ ᱠᱟᱛᱷᱟ ᱢᱮᱱᱟᱜᱼᱟ ᱞᱤᱵᱷ, ᱢᱮᱱᱠᱷᱟᱱ ᱱᱚᱰᱮ ᱫᱚ ᱦᱩᱭ ᱟᱠᱟᱱᱟ ᱤᱱ, ᱢᱮᱱᱮᱫ ᱢᱩᱢᱵᱟᱭ ᱞᱟᱦᱟ ᱨᱮᱫᱚ ᱦᱩᱭ ᱟᱠᱟᱱᱟ ᱤᱱ ᱟᱨ ᱰᱚᱢᱡᱩᱲ ᱞᱟᱦᱟ ᱨᱮᱫᱚ ᱦᱩᱭ ᱟᱠᱟᱱᱟ ᱮᱴ᱾ ᱱᱚᱜᱼᱚ ᱱᱚᱣᱟ ᱨᱮᱭᱟᱜ ᱯᱷᱟᱨᱟᱠ ᱪᱮᱫᱟᱜ ᱦᱩᱭ ᱟᱠᱟᱱᱟ? ᱢᱮᱱᱮᱫ ᱱᱚᱣᱟ ᱫᱚ, ᱱᱚᱣᱟ ᱰᱚᱢᱡᱩᱲ ᱫᱚ ᱟᱹᱛᱩ ᱚᱲᱟᱜ ᱠᱟᱱᱟ, ᱟᱹᱛᱩ ᱧᱩᱛᱩᱢ, ᱟᱹᱛᱩ ᱧᱩᱛᱩᱢ ᱠᱟᱱᱟ᱾ ᱟᱹᱛᱩ ᱧᱩᱛᱩᱢ ᱦᱚᱛᱮᱡ ᱛᱮ, ᱟᱨ ᱢᱩᱢᱵᱟᱭ ᱫᱚ ᱦᱩᱭᱩᱜ ᱠᱟᱱᱟ ᱢᱟᱨᱟᱝ ᱱᱟᱜᱟᱨ, ᱢᱮᱱᱫᱚ ᱱᱟᱜᱟᱨ ᱨᱮᱭᱟᱜ ᱧᱩᱛᱩᱢ ᱠᱟᱱᱟ ᱢᱩᱢᱵᱟᱭ ᱫᱚ᱾ ᱱᱚᱜᱼᱚ ᱱᱚᱣᱟ ᱦᱚᱛᱮᱡ ᱛᱮ ᱱᱚᱰᱮ ᱱᱚᱣᱟ ᱮᱴ ᱟᱨ ᱤᱱ ᱨᱮᱭᱟᱜ ᱯᱷᱟᱨᱟᱠ ᱢᱮᱱᱟᱜᱼᱟ᱾ ᱢᱮᱱᱮᱫ ᱱᱚᱰᱮ ᱱᱚᱣᱟ ᱵᱩᱡᱷᱟᱹᱣ ᱦᱩᱭᱩᱜᱼᱟ ᱡᱮ ᱮᱴ ᱫᱚ ᱡᱟᱦᱟᱱ ᱟᱹᱛᱩ ᱧᱩᱛᱩᱢ ᱞᱟᱦᱟᱨᱮ ᱟᱨ ᱵᱟᱝᱠᱷᱟᱱ ᱦᱩᱰᱤᱧ ᱵᱟᱡᱟᱨ ᱠᱚᱨᱮᱱᱟᱜ ᱞᱟᱦᱟ ᱨᱮᱫᱚ ᱮᱴ ᱞᱟᱜᱟᱛᱚᱜᱼᱟ ᱥᱮ ᱵᱟᱹᱭᱥᱟᱹᱜᱼᱟ, ᱟᱨ ᱢᱟᱨᱟᱝ ᱢᱟᱨᱟᱝ ᱥᱟᱦᱟᱨ ᱱᱟᱜᱟᱨ ᱧᱩᱛᱩᱢ ᱞᱟᱦᱟ ᱨᱮᱫᱚ ᱤᱱ ᱵᱟᱹᱭᱥᱟᱹᱜᱼᱟ ᱥᱮ ᱞᱟᱜᱟᱛᱚᱜᱼᱟ ᱥᱮ ᱤᱱ ᱤᱭᱩᱡᱚᱜᱼᱟ᱾ ᱛᱚ ᱱᱚᱜᱼᱚ ᱱᱚᱣᱟ ᱜᱮ ᱱᱚᱣᱟ ᱨᱮᱭᱟᱜ ᱯᱷᱟᱨᱟᱠ᱾ ᱟᱨ ᱱᱚᱰᱮ ᱟᱨᱦᱚᱸ ᱱᱚᱝᱠᱟ ᱡᱟᱦᱟᱸ ᱥᱮᱱᱴᱮᱱᱥ ᱢᱮᱱᱟᱜᱼᱟ, ᱚᱱᱟ ᱫᱚ ᱱᱚᱝᱠᱟ ᱡᱮ, "Get up early in the morning." ᱤᱭᱟᱨᱞᱤ ᱢᱟᱱᱮ ᱟᱹᱰᱤ ᱥᱮᱛᱟᱜ ᱨᱮ ᱵᱮᱨᱮᱫ ᱢᱮ᱾ ᱱᱚᱰᱮ ᱜᱮᱴ ᱟᱯ, ᱟᱹᱰᱤ ᱥᱮᱛᱟᱜ ᱨᱮ, ᱜᱮᱴ ᱟᱯ ᱢᱮᱱᱫᱚ ᱵᱮᱨᱮᱫ ᱢᱮ᱾ ᱱᱚᱣᱟ ᱜᱮᱴ ᱟᱯ ᱫᱚ ᱵᱮᱨᱮᱫ ᱢᱮ ᱠᱟᱛᱷᱟ, ᱥᱟᱱᱛᱟᱲ ᱛᱮᱫᱚ ᱵᱮᱨᱮᱫ ᱢᱮ, ᱵᱮᱨᱮᱫ ᱢᱮ᱾ ᱟᱨ ᱤᱭᱟᱨᱞᱤ ᱫᱚ ᱟᱹᱰᱤ ᱥᱮᱛᱟᱜ ᱨᱮ, ᱤᱭᱟᱨᱞᱤ ᱫᱚ ᱟᱹᱰᱤ, ᱤᱱ ᱫᱟ ᱢᱚᱨᱱᱤᱝ ᱢᱮᱱᱫᱚ ᱱᱚᱰᱮ ᱤᱱ ᱫᱟ ᱢᱚᱨᱱᱤᱝ, ᱱᱚᱜᱼᱚ ᱱᱚᱣᱟ ᱠᱟᱛᱷᱟ ᱫᱚ ᱥᱮᱛᱟᱜ ᱨᱮ᱾ ᱛᱟᱦᱚᱞᱮ ᱱᱚᱣᱟ ᱤᱭᱟᱨᱞᱤ ᱫᱚ ᱟᱹᱰᱤ, ᱟᱹᱰᱤ ᱥᱮᱛᱟᱜ ᱨᱮ ᱵᱮᱨᱮᱫ ᱢᱮ᱾ ᱱᱚᱜᱼᱚ ᱱᱚᱣᱟ ᱤᱱ ᱡᱟᱦᱟᱸ ᱱᱚᱰᱮ ᱯᱨᱤᱯᱳᱡᱤᱥᱚᱱ ᱞᱟᱜᱟᱛ ᱦᱩᱭ ᱟᱠᱟᱱᱟ, ᱚᱱᱟ ᱫᱚ ᱱᱚᱣᱟ ᱟᱹᱰᱤ ᱥᱮᱛᱟᱜ ᱨᱮ ᱦᱚᱛᱮᱡ ᱛᱮ ᱱᱚᱰᱮ ᱤᱱ ᱵᱮᱣᱦᱟᱨ ᱦᱩᱭ ᱟᱠᱟᱱᱟ᱾ ᱱᱚᱰᱮ ᱡᱮᱢᱚᱱ ᱟᱨ ᱢᱤᱫᱴᱟᱝ ᱢᱮᱱᱟᱜᱼᱟ ᱡᱮ, "Every day I get up at 6 in the morning." ᱱᱚᱜᱼᱚᱭ ᱡᱮ ᱱᱚᱰᱮ ᱦᱚᱸ ᱱᱚᱜᱼᱚᱭ ᱫᱟ ᱢᱚᱨᱱᱤᱝ ᱢᱮᱱᱮᱫ ᱱᱚᱰᱮ ᱟᱹᱰᱤ ᱥᱮᱛᱟᱜ ᱨᱮᱭᱟᱜ ᱠᱟᱛᱷᱟ ᱡᱟᱦᱟᱸ ᱵᱩᱡᱷᱟᱹᱜ ᱠᱟᱱ ᱫᱚ, ᱚᱱᱟ ᱦᱚᱛᱮᱡ ᱛᱮ ᱱᱚᱰᱮ ᱤᱱ ᱤᱭᱩᱡᱽ ᱟᱠᱟᱱᱟ᱾ ᱟᱨ ᱱᱚᱰᱮ every day I get up at 6, ᱢᱮᱱᱮᱫ ᱱᱚᱰᱮ ᱫᱚ ᱢᱮᱱᱮᱫ ᱠᱚᱢ ᱥᱚᱢᱚᱭ, ᱠᱚᱢ ᱚᱠᱛᱚ ᱦᱚᱛᱮᱡ ᱛᱮ ᱱᱚᱰᱮ ᱫᱚ ᱮᱴ ᱤᱭᱩᱡᱽ ᱟᱠᱟᱱᱟ᱾ ᱟᱫᱚ ᱱᱚᱣᱟ ᱨᱮᱭᱟᱜ ᱯᱩᱨᱟᱹᱯᱩᱨᱤ ᱥᱟᱱᱛᱟᱲᱤ ᱢᱮᱱᱮᱫ ᱡᱩᱫᱤ ᱵᱚᱱ ᱢᱮᱱᱟ, ᱮᱵᱷᱨᱤᱰᱮ ᱢᱮᱱᱮᱫ ᱫᱤᱱᱟᱹᱢ, ᱟᱭ ᱜᱮᱴ ᱟᱯ ᱢᱮᱱᱫᱚ ᱤᱧ ᱵᱮᱨᱮᱫᱼᱟ᱾ ᱛᱤᱨᱮ? ᱥᱮᱛᱟᱜ 6 ᱵᱟᱡᱟᱜ ᱚᱠᱛᱚ ᱥᱮ 6 ᱴᱟᱲᱟᱝ ᱨᱮ᱾ ᱥᱮᱛᱟᱜ 6 ᱴᱟᱲᱟᱝ ᱨᱮ ᱤᱧᱤᱧ ᱵᱮᱨᱮᱫᱼᱟ᱾ ᱟᱨ ᱱᱚᱰᱮ ᱡᱟᱦᱟᱸ ᱢᱮᱱᱟᱜ ᱮᱵᱷᱨᱤᱰᱮ ᱢᱟᱱᱮ ᱫᱤᱱᱟᱹᱢ, ᱛᱟᱦᱚᱞᱮ ᱱᱚᱣᱟ ᱟᱵᱚ ᱥᱟᱱᱛᱟᱲᱤ ᱛᱮ ᱡᱩᱫᱤ ᱱᱚᱝᱠᱟ ᱵᱚᱱ ᱚᱞᱟ, ᱚᱱᱟ ᱫᱚ ᱱᱚᱝᱠᱟ ᱜᱮ ᱦᱩᱭᱩᱜᱼᱟ ᱡᱮ ᱤᱧ ᱫᱤᱱᱟᱹᱢ ᱥᱮᱛᱟᱜ ᱨᱮ, ᱤᱧ ᱫᱤᱱᱟᱹᱢ ᱥᱮᱛᱟᱜ 6 ᱴᱟᱲᱟᱝ ᱚᱠᱛᱚᱧ ᱵᱮᱨᱮᱫᱼᱟ, ᱚᱠᱛᱚᱧ ᱵᱮᱨᱮᱫᱼᱟ, ᱵᱮᱨᱮᱫᱼᱟ᱾ ᱱᱚᱜᱼᱚ ᱱᱚᱝᱠᱟ ᱱᱚᱣᱟ ᱨᱮᱭᱟᱜ ᱟᱹᱭᱟᱹᱛ ᱛᱮᱫ ᱫᱚ ᱦᱩᱭᱩᱜᱼᱟ᱾ ᱛᱚ ᱚᱱᱟ ᱦᱚᱛᱮᱡ ᱛᱮ ᱱᱚᱰᱮ ᱮᱴ ᱢᱮᱱᱮᱫ ᱱᱚᱜᱼᱚᱭ ᱡᱮ 6, 6, 6 ᱴᱟᱲᱟᱝ ᱨᱮᱭᱟᱜ ᱠᱟᱛᱷᱟ ᱱᱚᱰᱮ ᱢᱮᱱᱟᱜᱼᱟ, ᱚᱱᱟ ᱦᱚᱛᱮᱡ ᱛᱮ ᱱᱚᱰᱮ ᱫᱚ ᱮᱴ ᱤᱭᱩᱡᱽ ᱦᱩᱭ ᱠᱟᱱᱟ᱾ ᱟᱨ ᱟᱹᱰᱤ ᱥᱮᱛᱟᱜ ᱨᱮᱱᱟᱜ ᱠᱟᱛᱷᱟ, ᱡᱟᱦᱟᱸ ᱫᱟ ᱢᱚᱨᱱᱤᱝ ᱢᱮᱱᱮᱫ, ᱱᱚᱰᱮ ᱫᱚ ᱥᱮᱛᱟᱜ ᱨᱮᱭᱟᱜ ᱠᱟᱛᱷᱟ ᱦᱚᱛᱮᱡ ᱛᱮ ᱱᱚᱰᱮ ᱫᱚ ᱤᱱ ᱤᱭᱩᱡᱽ ᱦᱩᱭ ᱠᱟᱱᱟ᱾ ᱟᱫᱚ ᱚᱱᱟ ᱛᱟᱭᱚᱢ ᱱᱚᱰᱮ ᱢᱮᱱᱟᱜᱼᱟ ᱪᱮᱫ, ᱡᱮ the tiger looked at the hunter, ᱢᱮᱱᱮᱫ ᱛᱟᱹᱨᱩᱵ ᱫᱚ ᱥᱤᱠᱟᱹᱨᱤᱭᱟᱹ ᱥᱮᱫ ᱮ ᱠᱚᱭᱚᱜ ᱟᱠᱟᱫᱟ᱾ ᱟᱫᱚ ᱱᱚᱰᱮ ᱫᱤ ᱴᱟᱭᱜᱟᱨ ᱢᱮᱱᱫᱚ ᱛᱟᱹᱨᱩᱵ ᱫᱚ ᱞᱩᱠᱰ ᱠᱚᱭᱚᱜ ᱟᱠᱟᱫᱟᱭ, ᱮᱴ ᱫᱟ ᱦᱟᱱᱴᱟᱨ, ᱚᱠᱚᱭ ᱥᱮᱫ? ᱥᱤᱠᱟᱹᱨᱤᱭᱟᱹ ᱥᱮᱫ᱾ ᱟᱫᱚ ᱱᱚᱰᱮ ᱫᱟ ᱦᱟᱱᱴᱟᱨ ᱢᱤᱫ ᱦᱚᱲ ᱥᱤᱠᱟᱹᱨᱤᱭᱟᱹ, ᱱᱚᱰᱮ ᱫᱚ ᱢᱤᱫ ᱦᱚᱲᱟᱜ ᱠᱟᱛᱷᱟ ᱵᱩᱡᱷᱟᱹᱣ ᱮᱫᱟ, ᱫᱟ ᱦᱟᱱᱴᱟᱨ ᱢᱟᱱᱮ ᱢᱤᱫ ᱦᱚᱲ ᱥᱤᱠᱟᱹᱨᱤᱭᱟᱹ᱾ ᱛᱟᱦᱞᱮ ᱛᱟᱹᱨᱩᱵ ᱫᱚ ᱥᱤᱠᱟᱹᱨᱤᱭᱟᱹ ᱥᱮᱫ ᱮ ᱠᱚᱭᱚᱜ ᱟᱠᱟᱫᱟ, ᱱᱚᱜᱼᱚᱭ ᱞᱩᱠᱰ, ᱠᱚᱭᱚᱜ ᱟᱠᱟᱫᱟᱭ᱾ ᱟᱫᱚ ᱦᱚᱸᱜᱼᱚᱭ ᱡᱮ ᱱᱚᱰᱮ ᱫᱟ ᱦᱟᱱᱴᱟᱨ, ᱱᱚᱣᱟ ᱞᱟᱦᱟᱨᱮ ᱡᱟᱦᱟᱸ ᱮᱴ ᱤᱭᱩᱡᱽ ᱦᱩᱭ ᱟᱠᱟᱱ ᱫᱚ, ᱱᱚᱜᱼᱚ ᱱᱟ ᱮᱴ ᱜᱮ ᱦᱩᱭᱩᱜ ᱠᱟᱱᱟ ᱯᱨᱤᱯᱚᱡᱤᱥᱚᱱ ᱫᱚ᱾ ᱟᱫᱚ ᱱᱚᱰᱮ ᱱᱚᱣᱟ ᱵᱩᱡᱷᱟᱹᱣ ᱦᱩᱭᱩᱜᱼᱟ ᱡᱮ ᱱᱟᱣᱩᱱ ᱞᱟᱦᱟᱨᱮ, ᱢᱮᱱᱮᱫ ᱱᱚᱰᱮ ᱫᱚ ᱥᱤᱠᱟᱹᱨᱤᱭᱟᱹᱣᱟᱜ ᱠᱟᱛᱷᱟᱭ ᱞᱟᱹᱭᱫᱟ, ᱠᱳᱱᱳ ᱢᱤᱫᱴᱟᱝ ᱦᱚᱲᱟᱜ ᱧᱩᱛᱩᱢ ᱞᱮᱠᱟᱛᱮ ᱫᱚ ᱵᱟᱭ ᱞᱟᱹᱭ ᱦᱚᱪᱚᱭᱮᱫᱟ᱾ ᱱᱚᱰᱮ ᱢᱤᱫᱴᱟᱝ ᱥᱤᱠᱟᱹᱨᱤᱭᱟᱹ ᱞᱮᱠᱟᱛᱮ, ᱢᱮᱱᱠᱷᱟᱱ ᱢᱤᱫᱴᱟᱝ ᱦᱚᱲ ᱞᱮᱠᱟ ᱵᱩᱡᱷᱟᱹᱜ ᱠᱟᱱᱟ, ᱮᱱᱛᱮ ᱨᱮᱦᱚᱸ ᱱᱚᱰᱮ ᱫᱚ ᱥᱤᱠᱟᱹᱨᱤᱭᱟᱹᱣᱟᱜ ᱠᱟᱛᱷᱟ ᱦᱚᱛᱮᱡ ᱛᱮ ᱱᱚᱣᱟ ᱮᱴ ᱤᱭᱩᱡᱽ ᱦᱩᱭ ᱠᱟᱱᱟ᱾ ᱱᱚᱰᱮ 6 ᱱᱚᱢᱵᱚᱨ ᱨᱮ ᱢᱮᱱᱟᱜᱼᱟ, every day he comes at his time. ᱱᱚᱰᱮ ᱧᱮᱞ ᱢᱟᱵᱚᱱ, ᱱᱚᱰᱮ ᱫᱚ ᱡᱮᱢᱚᱱ ᱱᱚᱰᱮ ᱫᱟ ᱢᱚᱨᱱᱤᱝ ᱨᱮ ᱤᱱ ᱤᱭᱩᱡᱽ ᱟᱠᱟᱱᱟ, ᱱᱚᱰᱮ ᱫᱚ ᱠᱤᱱᱛᱩ ᱮᱴ ᱤᱭᱩᱡᱽ ᱟᱠᱟᱱᱟ᱾ ᱪᱮᱫᱟᱜ? ᱱᱚᱰᱮ ᱫᱚ his time ᱢᱮᱱᱫᱚ ᱚᱞᱯᱚ ᱚᱠᱛᱚ, ᱢᱟᱱᱮ ᱠᱚᱢ ᱚᱠᱛᱚ ᱨᱮᱭᱟᱜ ᱠᱟᱛᱷᱟ ᱦᱚᱛᱮᱡ ᱛᱮᱜᱮ ᱱᱚᱰᱮ ᱫᱚ ᱤᱱ ᱫᱚ ᱵᱟᱝ ᱤᱭᱩᱡᱽ ᱞᱮᱱᱟ, ᱱᱚᱰᱮ ᱫᱚ ᱮᱴ ᱤᱭᱩᱡᱽ ᱟᱠᱟᱱᱟ᱾ ᱱᱚᱜᱼᱚ ᱱᱚᱝᱠᱟ, ᱮᱵᱷᱨᱤ ᱰᱮ ᱦᱤ ᱠᱟᱢᱥ ᱢᱮᱱᱫᱚ ᱩᱱᱤ ᱫᱤᱱᱟᱹᱢ ᱱᱚᱰᱮᱭ ᱦᱤᱡᱩᱜᱼᱟ, ᱫᱤᱱᱟᱹᱢ ᱱᱚᱣᱟ ᱚᱠᱛᱚ ᱨᱮ, ᱱᱚᱰᱮ ᱱᱚᱣᱟ ᱚᱠᱛᱚ ᱨᱮ ᱱᱚᱰᱮ ᱫᱚ ᱱᱚᱣᱟ ᱤᱝᱨᱮᱡᱤ ᱣᱟᱨᱰ ᱫᱚ ᱵᱮᱵᱚᱦᱟᱨ ᱵᱟᱹᱱᱩᱜᱼᱟ ᱥᱮ ᱵᱮᱣᱦᱟᱨ ᱵᱟᱹᱱᱩᱜᱼᱟ, ᱢᱮᱱᱠᱷᱟᱱ ᱱᱚᱣᱟ ᱠᱟᱛᱷᱟ ᱫᱚ ᱱᱚᱝᱠᱟ ᱵᱩᱡᱷᱟᱹᱜ ᱠᱟᱱᱟ ᱡᱮ ᱦᱤ ᱢᱟᱱᱮ ᱩᱱᱤ ᱵᱚᱱ ᱵᱟᱰᱟᱭᱟ, ᱠᱟᱢᱥ ᱢᱟᱱᱮ ᱦᱤᱡᱩᱜᱼᱟᱭ, ᱱᱚᱣᱟ ᱵᱚᱱ ᱵᱟᱰᱟᱭᱟ, ᱟᱨ ᱮᱵᱷᱨᱤᱰᱮ ᱢᱟᱱᱮ ᱵᱚᱱ ᱵᱟᱰᱟᱭ ᱠᱮᱫᱟ ᱫᱤᱱᱟᱹᱢ᱾ ᱛᱟᱦᱞᱮ ᱱᱚᱰᱮ ᱵᱩᱡᱷᱟᱹᱜᱼᱟ ᱡᱮ ᱩᱱᱤ ᱫᱤᱱᱟᱹᱢ ᱱᱚᱣᱟ ᱚᱠᱛᱚ ᱨᱮᱭ ᱦᱤᱡᱩᱜᱼᱟ᱾ ᱱᱚᱣᱟ ᱚᱠᱛᱚ ᱨᱮᱭ ᱦᱤᱡᱩᱜᱼᱟ᱾ ᱦᱤᱡᱩᱜᱼᱟ᱾ ᱱᱚᱜᱼᱚ ᱱᱚᱝᱠᱟ ᱱᱚᱣᱟ ᱥᱮᱱᱴᱮᱱᱥ ᱨᱮᱭᱟᱜ ᱢᱮᱱᱮᱫ ᱫᱚ ᱦᱩᱭᱩᱜᱼᱟ᱾ ᱚᱱᱟ ᱛᱟᱭᱚᱢ ᱪᱮᱫ ᱢᱮᱱᱟᱜᱼᱟ? Do not get out at time. Do not. ᱱᱚᱰᱮ ᱦᱤᱲᱤᱡ ᱮᱱᱟ, ᱱᱚᱣᱟ ᱫᱚ ᱴᱟᱭᱤᱢ ᱫᱚ ᱵᱟᱝ ᱠᱟᱱᱟ, ᱱᱟᱭᱤᱴ ᱠᱟᱱᱟ, ᱢᱮᱱᱮᱫ ᱧᱤᱫᱟᱹ᱾ ᱱᱚᱣᱟ ᱱᱟᱭᱤᱴ ᱨᱮᱭᱟᱜ ᱢᱮᱱᱮᱫ ᱫᱚ, ᱱᱟᱭᱤᱴ ᱨᱮᱭᱟᱜ ᱢᱮᱱᱮᱫ ᱫᱚ ᱱᱟᱭᱤᱴ ᱨᱮᱭᱟᱜ ᱢᱮᱱᱮᱫ ᱫᱚ ᱦᱩᱭᱩᱜ ᱠᱟᱱᱟ ᱧᱤᱫᱟᱹ᱾ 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 ᱛᱟᱦᱞᱮ ᱱᱚᱰᱮ ᱪᱮᱫ ᱢᱮᱱᱟᱜᱼᱟ? Do not get out at night, ᱢᱮᱱᱮᱫ ᱧᱤᱫᱟᱹ ᱫᱚ ᱟᱞᱚᱢ ᱚᱰᱚᱝᱚᱜᱼᱟ᱾ ᱱᱚᱰᱮ do not, ᱟᱞᱚᱢ, ᱜᱮᱴ ᱟᱣᱩᱴ, ᱚᱰᱚᱝᱚᱜᱼᱟ, ᱮᱴ ᱱᱟᱭᱤᱴ, ᱢᱮᱱᱮᱫ ᱧᱤᱫᱟᱹ ᱫᱚ ᱟᱞᱚᱢ ᱚᱰᱚᱝᱚᱜᱼᱟ᱾ ᱛᱟᱦᱞᱮ ᱱᱚᱰᱮ ᱮᱴ ᱱᱟᱭᱤᱴ, ᱡᱮᱦᱮᱛᱩ ᱱᱚᱰᱮ ᱫᱚ ᱥᱮᱛᱟᱜ ᱨᱮ ᱦᱚᱛᱮᱡ ᱛᱮ ᱤᱱ ᱦᱩᱭ ᱟᱠᱟᱱᱟ, ᱢᱮᱱᱠᱷᱟᱱ ᱱᱚᱰᱮ ᱫᱚ ᱧᱤᱫᱟᱹ ᱦᱚᱛᱮᱡ ᱛᱮ ᱮᱴ ᱦᱩᱭ ᱟᱠᱟᱱᱟ᱾ ᱛᱟᱦᱚᱞᱮ ᱱᱚᱰᱮ ᱢᱤᱫᱴᱟᱝ ᱴᱷᱤᱠᱟᱹ ᱵᱩᱴᱟᱹ ᱥᱟᱺᱦᱤᱡ ᱵᱚᱱ ᱵᱩᱡᱽ ᱠᱟᱜ ᱢᱟ ᱡᱮ ᱮᱴ ᱟᱨ ᱤᱱ ᱨᱮᱫᱚ ᱱᱚᱰᱮ ᱚᱠᱛᱚ ᱵᱤᱥᱮᱥ ᱫᱚ ᱥᱮᱛᱟᱜ ᱨᱮ, ᱢᱮᱱᱫᱚ ᱢᱚᱨᱱᱤᱝ, ᱢᱚᱨᱱᱤᱝ ᱠᱷᱟᱱ ᱤᱱ ᱦᱩᱭᱩᱜᱼᱟ, ᱟᱨ ᱮᱴᱟᱜ ᱚᱠᱛᱚ ᱨᱮᱠᱷᱟᱱ ᱫᱚ ᱮᱴ ᱦᱩᱭᱩᱜᱼᱟ᱾ ᱱᱚᱜᱼᱚ ᱱᱚᱣᱟ ᱟᱵᱚ ᱵᱚᱱ ᱫᱤᱥᱟᱹ ᱫᱚᱦᱚ ᱠᱟᱜ ᱢᱟ, ᱥᱮ ᱫᱤᱥᱟᱹ ᱫᱚᱦᱚ ᱠᱟᱜ ᱯᱮ᱾ ᱛᱚ ᱚᱱᱟ ᱛᱟᱭᱚᱢ ᱱᱚᱰᱮ ᱢᱮᱱᱟᱜᱼᱟ, "The sun is very hot at noon", ᱢᱮᱱᱮᱫ ᱱᱚᱰᱮ 8 ᱱᱚᱢᱵᱚᱨ ᱨᱮ ᱢᱮᱱᱟᱜᱼᱟ ᱪᱮᱫ? "The sun is very hot at noon." ᱱᱚᱰᱮ ᱮᱴ ᱱᱩᱱ ᱢᱮᱱᱮᱫ ᱛᱤᱠᱤᱱ ᱵᱮᱲᱟ, ᱛᱤᱠᱤᱱ ᱵᱮᱨ᱾ ᱱᱚᱣᱟ ᱫᱚ ᱛᱤᱠᱤᱱ ᱵᱮᱨ, ᱛᱤᱠᱤᱱ ᱵᱮᱨ᱾ ᱮᱴ ᱱᱩᱱ ᱨᱮᱭᱟᱜ ᱢᱮᱱᱮᱫ ᱫᱚ ᱛᱤᱠᱤᱱ ᱵᱮᱨ᱾ ᱵᱷᱮᱨᱤ ᱦᱚᱴ ᱢᱮᱱᱮᱫ ᱟᱹᱰᱤ ᱞᱚᱞᱚ ᱥᱮ ᱞᱚᱞᱚ ᱜᱮ, ᱟᱹᱰᱤ ᱞᱚᱞᱚ, ᱟᱹᱰᱤ ᱞᱚᱞᱚ᱾ ᱫᱤ ᱥᱟᱱ, ᱚᱠᱚᱭᱟᱜ? ᱵᱮᱲᱟᱣᱟᱜ᱾ ᱛᱟᱦᱞᱮ ᱛᱤᱠᱤᱱ ᱵᱮᱲᱟ ᱟᱹᱰᱤ ᱡᱳᱨ ᱥᱮ ᱟᱹᱰᱤ ᱞᱚᱞᱚᱭ ᱥᱤᱛᱩᱝᱟ ᱛᱤᱠᱤᱱ ᱵᱮᱨ ᱫᱚ ᱟᱹᱰᱤ ᱞᱚᱞᱚᱭ ᱥᱤᱛᱩᱝᱟ᱾ ᱛᱟᱦᱞᱮ ᱢᱮᱱ ᱜᱟᱱᱚᱜᱼᱟ ᱱᱚᱰᱮ ᱫᱚ ᱵᱮᱲᱟ᱾ ᱟᱫᱚ ᱱᱚᱰᱮ ᱡᱮᱦᱮᱛᱩ ᱵᱮᱨ ᱠᱟᱛᱷᱟ ᱢᱮᱱᱟᱜᱼᱟ, ᱱᱚᱜᱼᱚ ᱱᱟ ᱵᱮᱨ ᱠᱟᱛᱷᱟ ᱫᱚ ᱱᱚᱰᱮ ᱵᱮᱲᱟ ᱨᱮᱭᱟᱜ ᱮ ᱟᱹᱜᱩᱭᱮᱫᱟ, ᱵᱮᱲᱟ᱾ ᱪᱮᱫᱟᱜ ᱥᱮ ᱵᱟᱝᱟ, ᱱᱚᱰᱮ ᱞᱟᱹᱭ ᱞᱮᱠᱷᱟᱱ ᱡᱮ ᱛᱤᱠᱤᱱ ᱛᱤᱠᱤᱱ ᱵᱮᱲᱟ ᱛᱤᱠᱤᱱ ᱵᱮᱲᱟ ᱟᱹᱰᱤ ᱞᱚᱞᱚ ᱥᱤᱛᱩᱝᱟ᱾ ᱥᱤᱛᱩᱝᱟ᱾ ᱱᱚᱜᱼᱚ ᱱᱚᱝᱠᱟ ᱱᱚᱣᱟ ᱟᱹᱭᱟᱹᱛ ᱥᱮ ᱥᱮᱱᱴᱮᱱᱥ ᱫᱚ ᱦᱩᱭᱩᱜᱼᱟ ᱥᱟᱱᱛᱟᱲᱤ ᱛᱮᱫᱚ᱾ ᱟᱫᱚ ᱱᱚᱝᱠᱟ ᱡᱩᱫᱟᱹ ᱡᱩᱫᱟᱹ ᱢᱮᱱᱮᱫ ᱫᱚ ᱱᱚᱜᱼᱚ ᱱᱚᱝᱠᱟ ᱦᱩᱭᱩᱜ ᱠᱟᱱᱟ, ᱡᱟᱦᱟᱸ ᱫᱚᱵᱚᱱ ᱞᱟᱹᱭ ᱠᱮᱫᱟ ᱱᱚᱰᱮ ᱫᱤ ᱥᱟᱱ ᱢᱮᱱᱮᱫ ᱵᱮᱲᱟ, ᱵᱷᱮᱨᱤ ᱦᱚᱴ ᱢᱟᱱᱮ ᱟᱹᱰᱤ ᱞᱚᱞᱚ, ᱟᱨ ᱮᱴ ᱢᱩᱱ ᱢᱮᱱᱫᱚ ᱛᱤᱠᱤᱱ ᱵᱮᱲᱟ᱾ ᱛᱟᱦᱞᱮ ᱱᱚᱜᱼᱚ ᱱᱚᱰᱮ ᱥᱮᱛᱟᱜ ᱨᱮ ᱵᱟᱝ ᱦᱚᱛᱮᱡ ᱛᱮ, ᱱᱚᱰᱮ ᱛᱤᱠᱤᱱ ᱵᱮᱲᱟ ᱵᱩᱡᱷᱟᱹᱜ ᱠᱟᱱ ᱦᱚᱛᱮᱡ ᱛᱮᱜᱮ ᱱᱚᱰᱮ ᱱᱚᱣᱟ ᱯᱨᱤᱯᱳᱡᱤᱥᱚᱱ ᱮᱴ ᱫᱚ ᱤᱭᱩᱡᱽ ᱟᱠᱟᱱᱟ᱾ ᱢᱟᱱᱮ ᱱᱚᱰᱮ ᱮᱴ ᱟᱨ ᱤᱱ ᱤᱭᱩᱡᱽ ᱨᱮᱭᱟᱜ ᱯᱷᱟᱨᱟᱠ ᱫᱚ ᱱᱚᱣᱟ ᱜᱮ, ᱚᱠᱛᱚ ᱞᱟᱹᱜᱤᱫ ᱛᱮᱫᱚ ᱥᱮ ᱚᱠᱛᱚ ᱨᱮᱭᱟᱜ ᱞᱮᱠᱟ ᱛᱮᱫᱚ ᱤᱱ ᱫᱚ ᱢᱚᱨᱱᱤᱝ ᱚᱠᱛᱚ ᱨᱮ ᱤᱱ ᱤᱭᱩᱡᱚᱜᱼᱟ ᱟᱨ ᱮᱴᱟᱜ ᱚᱠᱛᱚ ᱨᱮᱫᱚ ᱮᱴ ᱤᱭᱩᱡᱚᱜᱼᱟ᱾ ᱱᱚᱣᱟ ᱜᱮ ᱵᱩᱡᱷᱟᱹᱣ ᱛᱮᱱᱟᱜ᱾ ᱛᱚ ᱛᱤᱦᱤᱧ ᱡᱟᱦᱟᱸ ᱜᱮ ᱪᱟᱨᱪᱟ ᱦᱩᱭᱮᱱ ᱱᱚᱣᱟ ᱮᱴ ᱟᱨ ᱤᱱ ᱤᱫᱤ ᱠᱟᱛᱮᱫ, ᱱᱚᱣᱟ ᱫᱚ ᱵᱩᱡᱷᱟᱹᱣ ᱠᱮᱫ ᱜᱮᱭᱟ ᱯᱮ ᱥᱮᱯᱮ ᱟᱸᱜᱚᱪ ᱠᱮᱫ ᱜᱮᱭᱟ᱾ ᱟᱨᱦᱚᱸ ᱵᱟᱰᱟᱭ ᱛᱮᱱᱟᱜ ᱠᱚᱫᱚ ᱫᱟᱨᱟᱭ ᱫᱤᱱ ᱨᱮ ᱪᱟᱨᱪᱟᱭ ᱦᱩᱭᱩᱜᱼᱟ᱾ ᱟᱨ ᱟᱯᱮᱭᱟᱜ ᱡᱟᱦᱟᱸ ᱵᱟᱰᱟᱭ ᱥᱟᱱᱟ ᱛᱮᱱᱟᱜ ᱛᱟᱦᱮᱱ ᱠᱷᱟᱱ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱤᱦᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾